ᱦᱟᱯᱲᱟᱢ ᱠᱚᱣᱟᱜ ᱟᱹᱨᱤ ᱞᱮ ᱜᱟᱞᱢᱟᱨᱟᱣ ᱠᱮᱫᱟ᱾ ᱟᱨ ᱚᱱᱟ ᱟᱹᱨᱤ ᱠᱟᱴᱟᱭ ᱠᱟᱴᱟᱭ ᱚᱱᱟ ᱟᱹᱨᱤ ᱛᱮ ᱛᱟᱲᱟᱢ ᱨᱮᱭᱟᱜ ᱟᱨᱫᱟᱥ ᱤᱧ ᱫᱚᱦᱚ ᱟᱠᱟᱫᱟ᱾ ᱚᱱᱟ ᱟᱹᱨᱤ ᱛᱮᱧ ᱫᱚᱦᱚ ᱞᱮᱠᱷᱟᱱ, ᱚᱱᱟ ᱟᱹᱨᱤ ᱛᱮᱠᱚ ᱛᱟᱲᱟᱢ ᱞᱮᱠᱷᱟᱱ, ᱫᱷᱟᱹᱨᱛᱤ ᱨᱮ ᱪᱤᱞᱤᱭᱟᱜ ᱦᱚᱸ ᱟᱹᱨᱤ ᱵᱟᱹᱱᱩᱜ ᱟᱱᱟ ᱱᱚᱝᱠᱟᱱᱟᱜ᱾ ᱟᱵᱚᱭᱤᱡ ᱠᱩᱲᱤ ᱜᱤᱫᱽᱨᱟᱹ ᱡᱟᱱᱟᱢ ᱠᱟᱛᱮ, ᱠᱩᱲᱤ ᱜᱤᱫᱽᱨᱟᱹ ᱮᱸᱜᱟᱛ ᱟᱯᱟᱛᱟᱜ ᱱᱩᱱᱟᱹᱜ ᱫᱟᱲᱮ, ᱨᱟᱹᱥᱠᱟᱹ ᱛᱮᱢ ᱯᱮᱨᱮᱡᱚᱜᱼᱟ᱾ ᱚᱱᱟ ᱫᱟᱲᱮ ᱡᱩᱫᱤ ᱱᱤᱛᱚᱜ ᱤᱧ ᱢᱮᱛᱟ ᱯᱮᱭᱟ, ᱡᱚᱛᱚ ᱯᱮ ᱠᱟᱹᱢᱤ ᱠᱟᱱ ᱨᱮᱦᱚᱸ ᱚᱱᱟ ᱫᱟᱲᱮ ᱛᱮ ᱵᱟᱯᱮ ᱧᱮᱞ ᱧᱟᱢ ᱮᱫᱟ᱾ ᱡᱟᱶᱟᱭ ᱚᱲᱟᱜ ᱠᱚ ᱠᱩᱥᱤ ᱠᱩᱥᱟᱹᱞ, ᱡᱟᱶᱟᱭ ᱚᱲᱟᱜ ᱠᱷᱚᱱ ᱜᱤᱨᱟᱹ ᱥᱮᱴᱮᱨ ᱮᱱᱟ, ᱚᱱᱟ ᱜᱤᱨᱟᱹ ᱫᱚ ᱡᱚᱛᱚ ᱠᱚᱯᱮ ᱢᱮᱛᱟᱭᱟ, ᱚᱱᱟ ᱫᱚ ᱪᱮᱫ ᱜᱤᱨᱟᱹ ᱠᱚ ᱢᱮᱛᱟᱜᱼᱟ? ᱡᱟᱶᱟᱭ ᱚᱲᱟᱜ ᱠᱷᱚᱱ ᱯᱳᱭᱞᱳ ᱜᱤᱨᱟᱹ ᱦᱤᱡᱩᱜ ᱫᱚ᱾ ᱦᱮᱸ᱾ ᱟᱫᱚ ᱱᱚᱝᱠᱟ ᱜᱮ, ᱦᱮᱸ, ᱤᱱᱟᱹ ᱫᱚ ᱫᱟᱞ ᱜᱚᱲᱚᱣᱟᱹᱧ ᱢᱮ᱾ ᱩᱰᱟᱹᱱ ᱜᱤᱨᱟᱹ ᱠᱚ ᱠᱳᱞ ᱠᱮᱫ ᱫᱚ ᱡᱟᱶᱟᱭ ᱚᱲᱟᱜ ᱠᱷᱚᱱ᱾ ᱚᱱᱟ ᱩᱰᱟᱹᱱ ᱜᱤᱨᱟᱹ ᱫᱚᱯᱮ ᱵᱩᱡᱟ, ᱯᱟᱪᱮ ᱱᱤᱛᱚᱜ ᱫᱚᱯᱮ ᱦᱤᱲᱤᱧ ᱩᱛᱟᱹᱨ ᱟᱠᱟᱫ᱾ ᱩᱱᱤ ᱩᱰᱟᱹᱱ ᱜᱤᱨᱟᱹ ᱡᱚᱠᱷᱚᱱ ᱦᱮᱡ ᱮᱱᱟ, ᱚᱱᱟ ᱢᱮᱱᱮᱛ ᱜᱮ ᱦᱩᱭᱩᱜ ᱠᱟᱱᱟ, ᱟᱞᱮ ᱫᱚ ᱱᱚᱜᱼᱚᱭ ᱞᱮ ᱫᱤᱱ ᱟᱠᱟᱫᱟ᱾ ᱠᱩᱲᱤ ᱜᱤᱫᱽᱨᱟᱹ ᱨᱮ ᱮᱸᱜᱟᱛ ᱟᱯᱟᱛ ᱠᱚ ᱠᱩᱞᱤᱭᱮᱫ ᱠᱤᱱᱟ, ᱱᱚᱣᱟ ᱫᱤᱱ ᱫᱚ ᱴᱷᱤᱠᱟ ᱥᱮ ᱵᱟᱝ? ᱠᱩᱲᱤ ᱜᱤᱫᱽᱨᱟᱹ ᱠᱤᱱ ᱧᱮᱞ ᱠᱮᱫᱟ, ᱮᱸᱜᱟᱛ ᱟᱯᱟᱛ ᱠᱤᱱ ᱧᱮᱞ ᱠᱮᱫᱟ, ᱱᱟᱝ ᱱᱚᱣᱟ ᱫᱚ ᱱᱤᱦᱟᱹᱛ ᱜᱮ ᱜᱟᱯᱟ ᱢᱮᱭᱟᱝ ᱮᱱ ᱫᱚ᱾ ᱢᱟᱹᱡᱷᱤ ᱵᱟᱵᱟ ᱠᱤᱱ ᱢᱮᱛᱟᱭᱟ, "ᱵᱟᱝ ᱢᱟᱹᱡᱷᱤ ᱵᱟᱵᱟ, ᱱᱚᱣᱟ ᱨᱮᱫᱚ ᱟᱹᱞᱤᱧᱟᱜ ᱥᱟᱭ ᱵᱟᱹᱱᱩᱜᱼᱟ᱾" ᱛᱟᱦᱞᱮ ᱵᱤᱴᱤ ᱥᱳᱭ ᱠᱟᱛᱮ ᱠᱳᱞ ᱵᱤᱱ᱾ ᱩᱱᱠᱤᱱ ᱰᱮᱴ ᱠᱤᱱ ᱞᱟᱹᱭᱟ, ᱱᱚᱜᱼᱚ ᱱᱚᱣᱟ ᱰᱮᱴ ᱨᱮ ᱵᱟᱯᱞᱟ ᱦᱩᱭᱩᱜᱼᱟ᱾ ᱚᱱᱟ ᱥᱳᱭ ᱜᱤᱨᱟᱹ ᱡᱚᱠᱷᱚᱱ ᱪᱟᱞᱟᱣ ᱮᱱᱟ, ᱵᱚᱦᱚᱜ ᱛᱤᱨᱩᱵ ᱠᱟᱛᱮ ᱚᱸᱰᱮᱱᱤᱡ ᱢᱟᱹᱡᱷᱤ ᱵᱟᱵᱟ ᱟᱨ ᱠᱚᱲᱟ ᱜᱤᱫᱽᱨᱟᱹ ᱨᱮᱱ ᱮᱸᱜᱟᱛ ᱟᱯᱟᱛ ᱵᱚᱦᱚᱜ ᱛᱤᱨᱩᱵ ᱠᱟᱛᱮ ᱠᱚ ᱥᱤᱠᱟᱹᱨᱟ, ᱵᱟᱝ, ᱱᱚᱜᱼᱚᱭ ᱥᱳᱭ ᱜᱤᱨᱟᱹ ᱥᱮᱴᱮᱨ ᱟᱠᱟᱱᱟ᱾ ᱚᱠᱟ ᱥᱚᱢᱟᱡᱽ ᱨᱮ ᱱᱚᱝᱠᱟ ᱠᱩᱲᱤ ᱜᱤᱫᱽᱨᱟᱹ ᱨᱮᱱ ᱮᱸᱜᱟᱛ ᱟᱯᱟᱛᱟᱜ ᱫᱟᱲᱮ ᱢᱮᱱᱟᱜᱼᱟ? ᱧᱮᱞ ᱢᱮ᱾ ᱱᱚᱝᱠᱟ ᱩᱱᱠᱤᱱ ᱵᱟᱧᱪᱟᱣ ᱞᱟᱹᱜᱤᱫ ᱚᱠᱚᱭ ᱵᱟᱹᱨᱭᱟᱹᱛ ᱠᱚᱦᱚᱸ 3 ᱴᱟᱠᱟ ᱜᱚᱱᱚᱝ ᱮᱢ ᱡᱚᱢ, 5 ᱴᱟᱠᱟ ᱜᱚᱱᱚᱝ ᱮᱢ ᱡᱚᱢ, ᱟᱨ 10 ᱴᱟᱠᱟ ᱥᱮ 7 ᱴᱟᱠᱟ ᱜᱚᱱᱚᱝ ᱮᱢ ᱡᱚᱢ᱾ ᱵᱟᱹᱨᱭᱟᱹᱛ ᱠᱚ ᱡᱟᱦᱟᱸ ᱛᱤᱱᱟᱹᱜ ᱜᱮᱠᱚ ᱦᱤᱡᱩᱜ, ᱞᱟᱠᱷ ᱠᱚ ᱦᱤᱡᱩᱜ, ᱢᱤᱫ ᱦᱚᱲᱮ ᱦᱤᱡᱩᱜ, ᱵᱟᱨ ᱦᱚᱲᱮ ᱦᱤᱡᱩᱜ, ᱩᱱᱤ ᱢᱤᱫ ᱦᱚᱲ ᱦᱚᱸ ᱫᱟᱠᱟ ᱫᱚ ᱵᱟᱹᱧ ᱮᱢᱟᱭᱟ᱾ ᱠᱩᱲᱤ ᱜᱤᱫᱽᱨᱟᱹ ᱚᱲᱟᱜ ᱠᱷᱚᱱ ᱫᱚ ᱡᱚᱢᱟᱜ ᱫᱚ ᱵᱟᱝ ᱩᱰᱩᱠᱚᱜᱼᱟ ᱩᱱᱠᱩ ᱞᱟᱹᱜᱤᱫ ᱫᱚ᱾ ᱛᱮᱦᱮᱧ ᱫᱚ ᱠᱤᱥᱟᱹᱬ ᱟᱠᱟᱱᱟ ᱵᱚ ᱢᱤᱫ ᱵᱟᱨ᱾ ᱢᱟᱹᱡᱷᱤ ᱵᱟᱵᱟ ᱨᱳᱦᱮᱫ ᱵᱚ ᱮᱦᱚᱵ ᱟᱠᱟᱫᱟ᱾ ᱢᱟᱹᱡᱷᱤ ᱵᱟᱵᱟᱭ ᱞᱟᱹᱭᱫᱟ, "5 ᱴᱟᱠᱟᱢ ᱡᱚᱢ ᱟᱠᱟᱫᱟ ᱵᱮᱴᱟ, 7 ᱴᱟᱠᱟᱢ ᱡᱚᱢ ᱟᱠᱟᱫᱟ ᱵᱮᱴᱟ, ᱵᱟᱝ ᱜᱮ, ᱵᱟᱹᱨᱭᱟᱹᱛ ᱠᱚᱫᱚ ᱟᱠᱚ ᱛᱮᱜᱮ ᱵᱮᱵᱚᱥᱛᱷᱟ ᱦᱩᱭᱩᱜ ᱛᱟᱠᱚᱣᱟ᱾ ᱤᱧᱟᱹᱜ ᱢᱟᱹᱱ ᱫᱚ ᱵᱟᱝ ᱛᱟᱦᱮᱱᱟ, ᱚᱞᱚᱜ ᱯᱟᱲᱦᱟᱣ ᱠᱚᱲᱟ ᱠᱟᱱ ᱛᱟᱵᱚ ᱫᱚᱭ, ᱚᱱᱟ ᱜᱮᱵᱚ ᱥᱮᱬᱟ ᱠᱟᱣᱫᱮ ᱫᱚ᱾ ᱯᱮᱲᱟᱜ ᱠᱟᱹᱱᱟᱹᱧ ᱪᱤᱨᱚᱠᱟᱞ ᱞᱟᱹᱜᱤᱫ, ᱢᱟᱹᱱ ᱫᱚ ᱵᱟᱝ ᱛᱟᱦᱮᱱ ᱛᱤᱧᱟᱹ, ᱛᱮᱦᱮᱧ ᱫᱚ ᱵᱟᱹᱧ ᱡᱚᱢ ᱦᱚᱪᱚ ᱠᱚᱣᱟ, ᱢᱮᱱᱟᱜ ᱛᱤᱧ ᱫᱚ, ᱟᱢᱟᱜ ᱫᱚ ᱪᱮᱫ ᱪᱟᱞᱟᱜ ᱠᱟᱱᱟ? ᱢᱟᱹᱡᱷᱤ ᱡᱚᱠᱷᱚᱱ ᱱᱚᱝᱠᱟ ᱨᱳᱦᱮᱫ ᱦᱚᱪᱚᱜ ᱠᱟᱱᱟ, ᱠᱚᱲᱟ ᱜᱤᱫᱽᱨᱟᱹ ᱠᱚ ᱠᱚᱭᱚᱜ ᱟᱠᱟᱫᱟ, ᱪᱮᱫ ᱦᱚᱸ ᱵᱟᱠᱚ ᱨᱚᱲ ᱠᱟᱱᱟ᱾ ᱚᱱᱟᱧ ᱞᱟᱹᱭᱟᱫ ᱠᱚᱣᱟ ᱚᱱᱟ ᱢᱤᱴᱤᱝ ᱨᱮ, ᱠᱚᱲᱟ ᱜᱤᱫᱽᱨᱟᱹ ᱠᱚ, ᱫᱚᱱ ᱵᱮᱨᱮᱫ ᱯᱮ, ᱵᱟᱵᱟ ᱟᱢᱟᱜ ᱴᱟᱠᱟ ᱨᱮᱭᱟᱜ ᱜᱚᱨᱚᱵᱽ ᱫᱚ ᱵᱟᱫᱟᱜ ᱢᱮ᱾ ᱢᱟᱹᱡᱷᱤ ᱵᱟᱵᱟ ᱚᱠᱟᱭ ᱞᱟᱹᱭ ᱠᱟᱫᱟ, ᱟᱹᱨᱤ ᱨᱮᱭᱟᱜ ᱠᱟᱛᱷᱟᱭ ᱞᱟᱹᱭ ᱠᱟᱫᱟ, ᱢᱟᱱᱟᱣ ᱵᱟᱛᱟᱣ ᱦᱩᱭᱩᱜ ᱛᱟᱢᱟ᱾ ᱱᱚᱝᱠᱟ ᱡᱩᱫᱤ ᱢᱟᱹᱡᱷᱤ ᱵᱟᱵᱟ ᱵᱟᱯᱮ ᱥᱚᱦᱚᱡᱮᱭᱟ, ᱠᱟᱪᱲᱟᱣ ᱟᱹᱪᱩᱨᱮᱭᱟ ᱯᱮ, ᱩᱱᱤ ᱛᱤᱸᱜᱩᱱᱟᱭ ᱪᱤᱠᱟᱹᱛᱮ? ᱱᱚᱝᱠᱟᱱᱟᱜ ᱟᱭᱢᱟ᱾ ᱚᱱᱟ ᱛᱟᱭᱱᱚᱢ ᱮᱱᱮᱡ ᱥᱮᱨᱮᱧ ᱨᱮᱭᱟᱜ ᱠᱟᱛᱷᱟ ᱦᱚᱸ ᱨᱟᱠᱟᱵ ᱮᱱᱟ᱾ ᱡᱚᱜᱽ ᱢᱟᱹᱡᱷᱤ ᱵᱟᱵᱟ ᱚᱠᱟ ᱞᱮᱠᱟᱭ ᱠᱟᱹᱭᱮᱫᱟ, ᱡᱚᱜᱽ ᱢᱟᱹᱡᱷᱤ ᱟᱭᱳ ᱱᱚᱰᱮ ᱢᱮᱱᱟᱜ ᱠᱚ ᱠᱷᱟᱱ ᱢᱤᱫ ᱵᱟᱨ, ᱩᱱᱠᱩ ᱚᱠᱟ ᱞᱮᱠᱟ ᱠᱚ ᱠᱟᱹᱭᱮᱫᱟ, ᱚᱱᱟ ᱠᱟᱹᱭ ᱨᱮᱭᱟᱜ ᱠᱟᱛᱷᱟ ᱨᱟᱠᱟᱵ ᱮᱱᱟ᱾ ᱪᱮᱫ ᱫᱚᱠᱚ ᱠᱟᱹᱭᱮᱫᱟ, ᱟᱯᱮ ᱦᱚᱸ ᱵᱟᱯᱮ ᱵᱟᱲᱟᱭᱟ᱾ ᱠᱚᱲᱟ ᱠᱩᱲᱤ ᱜᱤᱫᱽᱨᱟᱹ ᱦᱤᱥᱟᱹᱵ ᱛᱤᱥᱟᱹᱵ ᱟᱹᱠᱤᱱ ᱴᱷᱮᱱ ᱛᱟᱦᱮᱱᱟ᱾ ᱪᱮᱫ ᱞᱮᱠᱟ ᱠᱤᱱ ᱥᱤᱠᱟᱹᱣ ᱯᱟᱲᱦᱟᱣᱮᱫ ᱠᱚᱣᱟ ᱠᱚᱲᱟ ᱜᱤᱫᱽᱨᱟᱹ, ᱟᱹᱠᱤᱱ ᱠᱤᱱ ᱵᱟᱲᱟᱭᱟ᱾ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸ ᱨᱮᱠᱚ ᱜᱳᱞᱢᱟᱞᱚᱜ ᱠᱟᱱ ᱠᱷᱟᱱ, ᱚᱱᱟ ᱵᱤᱪᱟᱹᱨ ᱨᱮᱭᱟᱜ ᱩᱱᱠᱤᱱ ᱫᱟᱲᱮ ᱢᱮᱱᱟᱜ ᱛᱟᱹᱠᱤᱱᱟ, ᱢᱟᱹᱡᱷᱤ ᱟᱠᱷᱲᱟ ᱨᱮᱠᱤᱱ ᱵᱤᱪᱟᱹᱨ ᱦᱚᱪᱚᱭᱟ᱾ ᱟᱹᱠᱤᱱᱟᱜ ᱠᱟᱛᱷᱟ ᱠᱤᱱ ᱟᱸᱡᱚᱢ ᱢᱟ, ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸ ᱛᱮᱠᱚ ᱪᱟᱞᱟᱜᱼᱟ, ᱞᱟᱹᱭ ᱠᱟᱛᱮ ᱠᱚ ᱪᱟᱞᱟᱜ ᱢᱟ, ᱱᱚᱣᱟ ᱠᱟᱛᱷᱟ ᱟᱹᱠᱤᱱ ᱴᱷᱮᱱ, ᱟᱹᱠᱤᱱ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱴᱷᱮᱱ ᱛᱤᱥ ᱦᱚᱸ ᱵᱟᱹᱠᱤᱱ ᱞᱟᱹᱭ ᱠᱟᱫᱟ᱾ ᱟᱫᱚ ᱵᱟᱵᱤᱱ ᱞᱟᱹᱭᱟ ᱪᱮᱫ ᱦᱚᱸ, ᱠᱳᱱᱳ ᱨᱮᱥᱯᱚᱱᱥᱤᱵᱤᱞᱤᱴᱤ ᱵᱟᱵᱤᱱ ᱦᱟᱛᱟᱣᱟ᱾ ᱟᱨ ᱮᱜᱮᱨ ᱡᱚᱠᱷᱚᱡ ᱫᱚ, ᱨᱮᱦᱮᱫ ᱡᱚᱠᱷᱚᱡ ᱫᱚ, ᱟᱯᱮ ᱡᱷᱚᱛᱚ ᱜᱮ ᱢᱮᱱᱟᱜ ᱯᱮᱭᱟ ᱦᱟᱞᱟᱦᱟᱜ ᱠᱚᱲᱟ ᱜᱤᱫᱽᱨᱟᱹ ᱠᱩᱲᱤ ᱜᱤᱫᱽᱨᱟᱹ ᱠᱟᱛᱷᱟ ᱵᱟᱠᱚ ᱟᱸᱡᱚᱢᱟ᱾ ᱴᱟᱢᱟᱠ ᱛᱩᱢᱫᱟᱜ ᱨᱩ ᱨᱮᱭᱟᱜ ᱦᱚᱸ ᱚᱱᱠᱟ ᱜᱮ, ᱮᱱᱮᱡ ᱥᱮᱨᱮᱧ ᱨᱮᱭᱟᱜ ᱦᱚᱸ ᱚᱱᱠᱟ ᱜᱮ᱾ ᱚᱞᱚᱜ ᱯᱟᱲᱦᱟᱣ ᱠᱚᱲᱟ ᱜᱤᱫᱽᱨᱟᱹ ᱡᱟᱦᱟᱸ ᱠᱷᱚᱱ ᱠᱚ ᱦᱮᱡ ᱟᱠᱟᱱᱟ, ᱠᱩᱲᱤ ᱜᱤᱫᱽᱨᱟᱹ ᱠᱚᱠᱚ ᱦᱮᱡ ᱟᱠᱟᱱᱟ ᱱᱟᱝ, ᱱᱚᱛᱮᱱ ᱠᱚᱫᱚ ᱯᱮ ᱵᱟᱲᱟᱭᱟ, ᱢᱮᱱᱠᱷᱟᱱ ᱱᱤᱛᱚᱜ ᱪᱟᱞᱟᱜ ᱠᱟᱱᱟ, ᱫᱩᱱᱤᱭᱟᱹ ᱨᱮᱭᱟᱜ ᱠᱟᱛᱷᱟ ᱵᱚ ᱛᱷᱩᱛᱤ ᱠᱟᱱᱟ᱾ ᱚᱸᱰᱮ ᱫᱚ ᱩᱱᱠᱩ ᱫᱚ ᱮᱱᱮᱡ ᱥᱮᱨᱮᱧ ᱫᱚ ᱵᱟᱠᱚ ᱧᱮᱞ ᱠᱟᱣᱱᱟ᱾ ᱢᱤᱫᱴᱮᱱ ᱡᱚᱜᱽ ᱢᱟᱹᱡᱷᱤ ᱵᱩᱲᱦᱤ ᱵᱟᱭ ᱦᱤᱡᱩᱜᱼᱟ, "ᱵᱩᱲᱦᱤ, ᱟᱢ ᱫᱚ ᱫᱮᱞᱟ ᱦᱤᱡᱩᱜ ᱢᱮ, ᱤᱧ ᱥᱟᱶ ᱪᱟᱞᱟᱜ ᱢᱮ, ᱤᱧ ᱥᱮᱨᱮᱧᱟ, ᱤᱧ ᱞᱟᱦᱟᱜ ᱠᱟᱱᱟ, ᱟᱢ ᱫᱚ ᱤᱧ ᱛᱟᱭᱱᱚᱢ ᱨᱮ ᱛᱟᱦᱮᱱ ᱢᱮ᱾" ᱩᱱᱤ ᱯᱳᱭᱞᱳ ᱫᱚ ᱡᱟᱸᱜᱟᱭ ᱦᱟᱱᱛᱮ ᱱᱟᱛᱮ ᱛᱟᱭᱟ᱾ ᱛᱮᱦᱮᱧ ᱩᱱᱤ 5 ᱥᱮᱨᱢᱟ ᱨᱤᱱᱤᱡ ᱠᱩᱲᱤ ᱜᱤᱫᱽᱨᱟᱹ ᱡᱩᱫᱤ ᱦᱟᱸᱰᱮ ᱡᱟᱸᱜᱟᱭ ᱦᱩᱞᱟᱹ ᱫᱟᱲᱮᱭᱟᱜᱼᱟ, ᱱᱩᱭ ᱦᱚᱸ ᱚᱱᱟ ᱫᱚ ᱫᱟᱲᱮᱭᱟᱜᱼᱟ᱾ ᱵᱟᱨ ᱟᱠᱷᱲᱟᱢ ᱟᱹᱪᱩᱨ ᱠᱮᱫᱮᱭᱟ, ᱯᱮ ᱟᱠᱷᱲᱟ ᱫᱚᱢ ᱧᱮᱞᱮᱭᱟ ᱴᱷᱤᱠ ᱜᱮ ᱥᱴᱮᱯ ᱜᱟᱱ ᱮᱱᱟ᱾ ᱢᱚᱬᱮ ᱟᱠᱷᱲᱟ ᱛᱮ ᱡᱚᱠᱷᱚᱱᱮ ᱪᱮᱫᱟ, ᱟᱫᱚᱭ ᱢᱮᱛᱟᱭ ᱠᱟᱱᱟ, "ᱮ ᱵᱩᱲᱦᱤ, ᱟᱫᱚ ᱟᱢᱫᱟ ᱦᱩᱭ ᱠᱟᱱᱟ᱾" ᱩᱱᱤ ᱠᱩᱲᱤ ᱜᱤᱫᱽᱨᱟᱹ ᱜᱮ ᱞᱟᱹᱭᱟ, "ᱵᱟᱝ, ᱟᱢ ᱫᱚ ᱢᱟᱹᱡᱷᱤ ᱟᱭᱳ, ᱡᱚᱜᱽ ᱢᱟᱹᱡᱷᱤ ᱟᱭᱳ, ᱟᱢ ᱫᱚ ᱪᱟᱞᱟᱜ ᱢᱮ ᱫᱚ, ᱤᱧ ᱫᱚᱧ ᱛᱟᱦᱮᱸ ᱦᱟᱛᱟᱲᱚᱜᱼᱟ᱾ ᱩᱱᱠᱩ ᱱᱚᱝᱠᱟ ᱫᱚᱯᱮ ᱪᱮᱫ ᱠᱟᱣᱟᱫ ᱠᱚ ᱛᱟᱯᱮᱭᱟ?" ᱩᱱᱤ ᱠᱩᱲᱤ ᱜᱤᱫᱽᱨᱟᱹ ᱵᱟᱭ ᱵᱟᱲᱟᱭ ᱠᱷᱟᱱ ᱵᱟᱭ ᱵᱟᱲᱟᱭᱟ, ᱟᱢᱟᱨ ᱠᱤ? ᱚᱱᱟ ᱦᱚᱸᱧ ᱞᱟᱹᱭᱟᱫ ᱯᱮᱭᱟ ᱱᱟᱝ, ᱱᱚᱰᱮ ᱞᱮ ᱞᱟᱹᱭ ᱠᱟᱫᱟ ᱱᱟᱝ, ᱪᱮᱫᱟᱜ ᱱᱩᱱᱟᱹᱜ ᱫᱟᱭᱤᱛᱛᱚ ᱵᱚ ᱦᱟᱛᱟᱣᱟ? ᱡᱚᱜᱽ ᱢᱟᱹᱡᱷᱤ ᱵᱟᱵᱟ ᱜᱮ ᱪᱟᱜ ᱦᱟᱛᱟᱣᱟ, ᱟᱛᱳ ᱦᱚᱲ ᱜᱮ ᱪᱟᱜ ᱵᱚ ᱦᱟᱛᱟᱣ ᱮᱫᱟ? ᱚᱱᱟᱨᱮ ᱱᱤᱭᱟᱹᱧ ᱞᱟᱹᱭᱟᱫ ᱠᱚᱣᱟ ᱱᱟᱝ, ᱡᱚᱠᱷᱚᱱ ᱪᱷᱟᱹᱴᱭᱟᱹᱨ ᱮᱱᱟ ᱠᱚ, ᱪᱷᱟᱹᱴᱭᱟᱹᱨ ᱨᱮ ᱫᱷᱟᱹᱭ ᱵᱩᱲᱦᱤ ᱞᱟᱹᱭ ᱠᱟᱫᱟᱭ ᱱᱟᱝ, ᱱᱤ ᱵᱟᱹᱵᱩ ᱜᱤᱫᱽᱨᱟᱹ ᱱᱚᱣᱟ ᱞᱮ ᱧᱩᱛᱩᱢ ᱠᱮᱫᱮᱭᱟ, ᱥᱮᱸᱫᱽᱨᱟ ᱨᱮ ᱠᱟᱨᱠᱟ ᱨᱮ ᱟᱹᱭᱩᱨᱮᱯᱮ, ᱥᱚᱛᱚᱜᱮᱯᱮ, ᱛᱟᱸᱜᱤᱭᱮᱯᱮ᱾ ᱡᱚᱛᱚ ᱯᱮ ᱦᱩᱸ ᱠᱟᱫᱟ ᱟᱹᱛᱩ ᱥᱩᱫᱽᱫᱷᱟᱹ ᱦᱚᱲ᱾ ᱟᱫᱚ ᱱᱚᱣᱟ ᱮᱱᱮᱡ ᱥᱮᱨᱮᱧ ᱫᱚ ᱟᱹᱭᱩᱨ ᱥᱩᱛᱩᱜ ᱫᱚ ᱵᱟᱝ ᱠᱟᱱᱟ, ᱚᱞᱚᱜ ᱯᱟᱲᱦᱟᱣ ᱫᱚ ᱟᱹᱭᱩᱨ ᱥᱩᱛᱩᱜ ᱫᱚ ᱵᱟᱝ ᱠᱟᱱᱟ᱾ ᱥᱮᱸᱫᱽᱨᱟ ᱠᱟᱨᱠᱟ ᱫᱚ ᱚᱠᱟ ᱠᱟᱱᱟ? ᱠᱷᱟᱹᱞᱤ ᱦᱟᱱᱮ ᱵᱤᱨ ᱛᱮ ᱪᱟᱞᱟᱣ ᱠᱟᱛᱮ ᱥᱮᱸᱫᱽᱨᱟ, ᱤᱱᱟᱹ ᱜᱮᱯᱮ ᱪᱮᱫ ᱠᱮᱫ ᱛᱤᱧ ᱫᱚ᱾ ᱢᱟᱹᱱᱢᱤᱭᱟᱜ ᱡᱟᱦᱟᱱᱟᱜ ᱜᱮ ᱪᱟᱞᱟᱣ ᱞᱟᱹᱜᱤᱫ ᱫᱚᱨᱠᱟᱨ ᱞᱟᱹᱜᱤᱫ ᱵᱚ ᱯᱟᱸᱡᱟᱭᱮᱫ ᱠᱷᱟᱱ, ᱚᱱᱟᱜᱮ ᱥᱮᱸᱫᱽᱨᱟ ᱠᱟᱨᱠᱟ ᱛᱟᱵᱚ ᱟᱵᱚ ᱫᱚ᱾ ᱚᱱᱟ ᱥᱤᱠᱟᱹᱨ ᱯᱚᱨᱚᱵᱽ ᱫᱚ ᱵᱟᱝ ᱠᱟᱱᱟ᱾ ᱩᱱᱠᱩ ᱫᱤᱠᱩ ᱛᱮ ᱚᱠᱟ ᱥᱤᱠᱟᱹᱨ ᱠᱚ ᱞᱟᱹᱭᱟ, ᱚᱱᱟ ᱥᱤᱠᱟᱹᱨ ᱫᱚ ᱤᱱᱟᱹ ᱢᱤᱫᱴᱮᱱ ᱜᱮ ᱛᱟᱠᱚ ᱩᱱᱠᱩ ᱫᱚ᱾ ᱟᱵᱚ ᱫᱚ ᱥᱮᱸᱫᱽᱨᱟ ᱠᱟᱨᱠᱟ ᱫᱚ ᱱᱚᱣᱟ ᱠᱟᱱᱟ᱾ ᱟᱨ ᱫᱷᱟᱹᱭ ᱵᱩᱰᱷᱤ ᱴᱷᱮᱱ ᱠᱟᱛᱷᱟ ᱵᱚ ᱮᱢ ᱟᱠᱟᱫᱟ, ᱱᱩᱭ ᱜᱤᱫᱽᱨᱟᱹ ᱟᱰᱷᱟᱨᱚ ᱵᱩᱰᱷᱟᱹᱨᱚ ᱫᱷᱟᱹᱨᱤᱡ ᱟᱞᱮ ᱥᱚᱸᱜᱮ ᱨᱮᱞᱮ ᱛᱟᱦᱮᱱᱟ᱾ ᱟᱨ ᱛᱮᱦᱮᱧ ᱫᱚ ᱪᱟᱜ ᱯᱮ ᱯᱤᱪᱩᱜ ᱠᱟᱱ ᱛᱤᱧᱟ? ᱚᱠᱚᱭ ᱦᱚᱸᱛᱚ ᱟᱫᱚ ᱚᱱᱛᱮ ᱫᱚ ᱵᱟᱯᱮ ᱢᱚᱦᱰᱟᱜᱼᱟ᱾ ᱩᱱᱤ ᱜᱤᱫᱽᱨᱟᱹ ᱪᱮᱫ ᱮᱢ ᱢᱮᱛᱟᱭᱟ? ᱱᱤᱭᱟᱹ ᱵᱟᱹᱵᱩ ᱛᱟᱠᱚ ᱠᱚᱢ ᱠᱚᱢ ᱵᱚᱭᱚᱥ ᱨᱮ ᱢᱮᱱᱟᱜ ᱠᱚᱣᱟ, ᱡᱩᱫᱤ ᱦᱟᱺᱰᱤ ᱯᱟᱹᱣᱨᱟᱹ ᱠᱚ ᱯᱩᱸᱜᱤ ᱫᱚᱢᱮ ᱫᱩᱲᱩᱭ ᱫᱩᱲᱩᱭ ᱠᱚ ᱧᱩᱭᱮᱫᱟ ᱮᱠᱞᱟ ᱨᱮ, ᱚᱠᱚᱭ ᱦᱚᱸ ᱵᱟᱠᱚ ᱧᱮᱞ ᱟᱠᱟᱫ ᱠᱚᱣᱟ᱾ ᱫᱩᱲᱩᱵ ᱠᱟᱛᱮ ᱠᱚ ᱧᱩᱧᱩ ᱠᱟᱱᱟ᱾ ᱱᱚᱛᱮ ᱠᱷᱚᱱᱮ ᱪᱟᱞᱟᱜ ᱠᱟᱱᱟ ᱟᱭᱳ ᱦᱚᱲ, ᱢᱤᱫ ᱦᱚᱲᱮ ᱧᱮᱞ ᱟᱠᱟᱫ ᱠᱚᱣᱟ, "ᱵᱟᱹᱵᱩ, ᱪᱮᱫ ᱯᱮ ᱪᱤᱠᱟᱹᱭᱮᱫᱟ?" "ᱪᱮᱫ ᱦᱚᱸ ᱵᱟᱝ, ᱪᱮᱫ ᱦᱚᱸ ᱵᱟᱝ", ᱪᱩᱨᱢᱟᱨ ᱠᱚ ᱩᱠᱩᱭᱮᱫ ᱛᱟᱠᱚᱣᱟ᱾ ᱩᱱᱤ ᱟᱭᱳ ᱦᱚᱲ ᱡᱚᱜᱽ ᱢᱟᱹᱡᱷᱤ ᱵᱟᱵᱟᱭ ᱞᱟᱹᱭᱟᱭᱟ, "ᱱᱩᱠᱩ ᱜᱤᱫᱽᱨᱟᱹ ᱫᱚᱧ ᱧᱮᱞ ᱟᱠᱟᱫ ᱠᱚᱣᱟ, ᱚᱸᱰᱮ ᱯᱩᱸᱜᱤ ᱠᱚ ᱧᱩᱭᱮᱫᱟ᱾ ᱡᱚᱛᱚ ᱩᱱᱠᱩ ᱠᱩᱲᱤ ᱜᱤᱫᱽᱨᱟᱹ ᱚᱸᱰᱮ ᱛᱟᱞᱟ ᱠᱩᱞᱦᱤ ᱨᱮ ᱫᱚᱦᱚ ᱠᱚᱣᱟᱭ, ᱚᱠᱚᱭ ᱠᱚᱜᱮ ᱵᱚ ᱡᱮ ᱧᱮᱞ ᱟᱠᱟᱫ ᱠᱚ᱾ ᱟᱹᱛᱩ ᱥᱩᱫᱽᱫᱷᱟᱹ ᱦᱚᱲ ᱠᱚ ᱦᱤᱡᱩᱜᱼᱟ, ᱨᱳᱦᱮᱫ ᱫᱚ ᱵᱟᱠᱚ ᱨᱳᱦᱮᱫ ᱠᱤᱱᱟ, ᱵᱩᱡᱷᱟᱹᱣ ᱠᱤᱱᱟ ᱠᱚ᱾ ᱢᱤᱫᱴᱟᱝ ᱱᱚᱣᱟ ᱫᱚ ᱵᱟᱠᱚ ᱧᱩᱭᱟ, ᱦᱟᱯᱲᱟᱜ ᱠᱚ ᱥᱟᱢᱟᱝ ᱨᱮ ᱚᱠᱟ ᱯᱮ ᱩᱠᱩᱭᱮᱫᱟ, ᱟᱯᱮ ᱦᱚᱸᱯᱮ ᱵᱟᱲᱟᱭᱟ, ᱩᱠᱩᱭᱮᱫ ᱠᱷᱟᱱ ᱯᱮ ᱵᱟᱲᱟᱭᱟ, ᱱᱚᱣᱟ ᱫᱚ ᱵᱟᱹᱲᱤᱡᱚᱜ ᱠᱟᱱᱟ, ᱚᱱᱟ ᱵᱟᱹᱲᱤᱡᱚᱜ ᱠᱟᱱ ᱦᱚᱛᱮᱡ ᱛᱮᱜᱮ ᱵᱟᱯᱮ ᱧᱩ ᱠᱟᱫᱟ᱾ ᱚᱱᱟ ᱵᱟᱹᱲᱤᱡᱟᱜ ᱫᱚ ᱵᱟᱞᱮ ᱧᱩ ᱦᱚᱪᱚᱭᱟ, ᱵᱟᱠᱚ ᱧᱩᱭᱟ, ᱟᱫᱚ ᱛᱤᱥ ᱦᱚᱸ ᱟᱞᱚᱯᱮ ᱡᱚᱴᱮᱫᱟ᱾ ᱢᱤᱫ ᱫᱷᱟᱣ ᱚᱱᱠᱟ ᱠᱟᱛᱮ ᱵᱩᱡᱷᱟᱹᱣ ᱮ ᱛᱟᱢ, ᱦᱟᱲᱟᱢᱚᱜ ᱜᱩᱡᱩᱜ ᱫᱷᱟᱹᱨᱤᱡ ᱩᱭᱦᱟᱹᱨ ᱠᱟᱜᱼᱟ, ᱟᱛᱳ ᱦᱚᱲ ᱠᱚ ᱥᱤᱠᱷᱟᱹᱣ ᱯᱟᱲᱦᱟᱣ ᱞᱤᱫᱤᱧ᱾ ᱛᱮᱦᱮᱧ ᱫᱚ ᱵᱚᱠᱟ ᱠᱮᱫ ᱛᱤᱧᱟ᱾ ᱦᱮᱸ, ᱩᱱᱤ ᱨᱤᱡ ᱜᱤᱫᱽᱨᱟᱹ, ᱩᱱᱠᱩ ᱫᱚᱠᱚ ᱚᱱᱠᱟᱱ ᱜᱮᱭᱟ, ᱨᱮᱸᱜᱮᱡ ᱚᱲᱟᱜ ᱨᱮᱱ ᱜᱤᱫᱽᱨᱟᱹ᱾ ᱚᱠᱚᱭ ᱨᱮᱸᱜᱮᱡ ᱚᱲᱟᱜ ᱨᱮᱱ ᱜᱤᱫᱽᱨᱟᱹ? ᱯᱩᱨᱟᱹ ᱟᱛᱳ ᱥᱩᱫᱽᱫᱷᱟᱹ ᱨᱮᱱ ᱜᱮ ᱟᱢᱤᱡ ᱜᱤᱫᱽᱨᱟᱹ ᱠᱟᱱᱟᱭ᱾ ᱯᱩᱨᱟᱹ ᱟᱛᱳ ᱥᱩᱫᱽᱫᱷᱟᱹ ᱨᱮᱱ ᱜᱮ ᱦᱟᱹᱱᱤᱡ ᱜᱤᱫᱽᱨᱟᱹ ᱠᱟᱱᱟᱭ᱾ ᱯᱩᱨᱟᱹ ᱟᱛᱳ ᱥᱩᱫᱽᱫᱷᱟᱹ ᱜᱮ ᱚᱱᱟ ᱩᱱᱟᱹᱜ ᱜᱤᱫᱽᱨᱟᱹ ᱨᱤᱱᱤᱡ ᱢᱟᱹᱞᱤᱠ ᱠᱚ ᱫᱚᱦᱚ ᱠᱮᱫᱮᱭᱟ ᱡᱚᱜᱽ ᱢᱟᱹᱡᱷᱤ ᱵᱟᱵᱟ᱾ ᱩᱱᱤ ᱵᱟᱭ ᱥᱟᱢᱵᱲᱟᱣ ᱫᱟᱲᱮᱭᱟᱜᱼᱟ, ᱢᱟᱹᱡᱷᱤ ᱵᱟᱵᱟ ᱴᱷᱮᱱ ᱠᱷᱚᱵᱚᱨ ᱦᱤᱡᱩᱜᱼᱟ᱾ ᱢᱟᱹᱡᱷᱤ ᱵᱟᱵᱟ ᱛᱤᱥ ᱦᱚᱸ ᱵᱟᱭ ᱥᱟᱢᱵᱲᱟᱣ ᱠᱚᱣᱟ, ᱡᱷᱚᱛᱚ ᱦᱚᱦᱚ ᱟᱠᱚᱣᱟ ᱟᱡ ᱨᱮᱱ ᱦᱚᱯᱚᱱ ᱠᱚ᱾ ᱱᱚᱣᱟ ᱟᱹᱨᱤ ᱠᱚᱫᱚ ᱵᱚᱠᱟ ᱠᱮᱫ ᱛᱮ ᱚᱠᱟ ᱦᱚᱸ ᱵᱟᱝ ᱵᱟᱹᱲᱤᱡᱚᱜ ᱛᱟᱵᱚᱣᱟ᱾ ᱡᱟᱦᱟᱸ ᱨᱮᱜᱮ ᱯᱮ ᱧᱮᱞᱟ, ᱢᱮᱫ ᱞᱩᱛᱩᱨ ᱫᱚᱦᱚᱭ ᱛᱟᱵᱚᱱ ᱯᱮ᱾ ᱟᱨ ᱚᱱᱟ ᱢᱮᱫ ᱞᱩᱛᱩᱨ ᱫᱚᱦᱚ ᱞᱮᱠᱷᱟᱱ ᱯᱮ ᱧᱮᱞᱟ, ᱡᱟᱦᱟᱸ ᱨᱮᱜᱮ ᱵᱟᱹᱲᱤᱡᱚᱜ ᱠᱟᱱ, ᱚᱠᱟ ᱵᱟᱢ ᱞᱟᱹᱭ ᱛᱤᱭᱳᱜ ᱠᱟᱫᱟ, ᱪᱮᱫ ᱠᱚᱪᱚ ᱵᱟᱹᱲᱤᱡᱚᱜᱼᱟ, ᱚᱱᱟ ᱠᱚ ᱵᱟᱵᱚᱱ ᱧᱮᱞ ᱛᱤᱭᱳᱜ ᱠᱟᱫ ᱨᱮᱦᱚᱸ, ᱢᱤᱫ ᱫᱤᱱ ᱦᱤᱞᱳᱜ ᱱᱚᱜᱼᱚᱭ ᱡᱮ ᱱᱩᱱ ᱢᱟᱨᱟᱝ ᱟᱜᱷᱟᱛ ᱦᱤᱡᱩᱜ ᱠᱟᱱᱟ, ᱚᱱᱟ ᱟᱜᱷᱟᱛ ᱠᱷᱚᱱ ᱠᱚ ᱵᱟᱧᱪᱟᱜᱼᱟ ᱟᱵᱚᱣᱟᱜ ᱟᱹᱨᱤ ᱵᱚ ᱫᱚᱦᱚ ᱞᱮᱠᱷᱟᱱ᱾ ᱱᱚᱝᱠᱟᱱᱟᱜ ᱟᱭᱢᱟ ᱢᱮᱱᱟᱜ ᱛᱟᱵᱚᱣᱟ, ᱟᱵᱚᱣᱟᱜ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱥᱤᱠᱷᱟᱹᱣ ᱠᱟᱛᱮ, ᱯᱟᱲᱦᱟᱣ ᱠᱟᱛᱮ ᱦᱟᱨᱟ ᱵᱩᱨᱩ ᱨᱮᱭᱟᱜ ᱫᱟᱭᱤᱛᱛᱚ ᱫᱚ ᱟᱵᱚ ᱟᱹᱛᱩ ᱥᱩᱫᱽᱫᱷᱟᱹ ᱦᱚᱲᱟᱜ᱾ ᱟᱨ ᱚᱱᱟ ᱨᱤᱱᱤᱡ ᱢᱟᱹᱞᱤᱠ ᱵᱚ ᱫᱚᱦᱚ ᱠᱟᱫᱮ ᱠᱷᱟᱱ ᱡᱚᱜᱽ ᱢᱟᱹᱡᱷᱤ, ᱠᱷᱟᱹᱞᱤ ᱤᱱᱤᱜᱮ ᱵᱟᱰᱟᱭᱟᱭ, ᱤᱧ ᱫᱚ ᱵᱟᱹᱧ ᱵᱟᱰᱟᱭᱟ᱾ ᱛᱟᱦᱞᱮ ᱦᱟᱱᱟ ᱪᱷᱟᱹᱴᱭᱟᱹᱨ ᱡᱚᱠᱷᱚᱡ ᱫᱚ ᱵᱟᱢ ᱞᱟᱹᱭ ᱞᱮᱫ ᱫᱚ, ᱡᱚᱜᱽ ᱢᱟᱹᱡᱷᱤ ᱜᱮ ᱧᱩ ᱦᱚᱪᱚᱭ ᱪᱷᱟᱹᱴᱭᱟᱹᱨ ᱦᱟᱺᱰᱤ, ᱤᱧ ᱫᱚ ᱵᱟᱹᱧ ᱧᱩᱭᱟ᱾ ᱩᱱ ᱫᱚ ᱡᱷᱚᱛᱚ ᱯᱮ ᱥᱚᱞᱚᱝ ᱟᱠᱟᱫ ᱫᱚ᱾ ᱚᱸᱰᱮ ᱫᱚ ᱜᱟᱱᱚᱜᱼᱟ, ᱠᱟᱹᱢᱤ ᱨᱮᱫᱚ ᱵᱟᱹᱧ ᱜᱟᱱᱚᱜᱼᱟ᱾ ᱵᱟᱝ ᱵᱟᱵᱟ, ᱠᱷᱮᱨᱣᱟᱞ ᱥᱚᱢᱟᱡᱽ ᱫᱚ ᱵᱟᱝ ᱱᱚᱝᱠᱟᱱᱟ᱾ ᱚᱱᱟ ᱩᱭᱦᱟᱹᱨ ᱯᱮ᱾ ᱪᱮᱫᱟᱜ ᱱᱚᱣᱟ ᱫᱚ ᱵᱟᱹᱲᱤᱡ ᱫᱚ ᱵᱟᱝ ᱠᱟᱱ ᱫᱚ, ᱟᱢᱤᱡ ᱜᱤᱫᱽᱨᱟᱹ ᱟᱢᱮᱢ ᱢᱚᱬᱮ ᱠᱟᱱᱟ᱾ ᱨᱚᱲ ᱠᱚ ᱱᱤᱛᱚᱜ ᱡᱩᱫᱤ ᱡᱟᱦᱟᱱᱟᱜ ᱢᱤᱢᱤᱫᱴᱟᱝ ᱟᱛᱳ ᱨᱮ ᱠᱚᱲᱟ ᱜᱤᱫᱽᱨᱟᱹ, ᱠᱩᱲᱤ ᱜᱤᱫᱽᱨᱟᱹ ᱨᱚᱲ ᱫᱚ ᱚᱱᱠᱟ ᱫᱚ ᱵᱟᱹᱧ ᱟᱸᱡᱚᱢ ᱟᱠᱟᱫ ᱠᱚᱣᱟ᱾ ᱠᱚᱲᱟ ᱜᱤᱫᱽᱨᱟᱹ ᱨᱚᱲ ᱤᱧ ᱟᱸᱡᱚᱢ ᱟᱠᱟᱫ ᱠᱚᱫᱚ ᱞᱩᱛᱩᱨ ᱨᱮ ᱵᱟᱝ ᱥᱟᱦᱚᱵᱼᱟ, ᱚᱛᱷᱚᱪᱚ ᱠᱚ ᱛᱷᱩᱛᱤ ᱠᱟᱱᱟ᱾ ᱚᱸᱰᱮ ᱦᱟᱲᱟᱢ ᱜᱚᱲᱚᱢ ᱦᱟᱲᱟᱢ ᱦᱚᱸ ᱢᱮᱱᱟᱭᱟ, ᱟᱡ ᱵᱟᱵᱟ ᱟᱡ ᱦᱩᱰᱤᱧ ᱵᱟᱵᱟ ᱦᱚᱸ ᱢᱮᱱᱟᱭᱟ, ᱚᱸᱰᱮ ᱨᱚᱲ ᱮᱫᱟᱭ, ᱪᱮᱫ ᱞᱮᱠᱟᱭ ᱨᱚᱲ ᱡᱚᱝ ᱠᱟᱱᱟ ᱵᱟᱵᱟ ᱨᱮ, ᱚᱱᱟ ᱚᱠᱟ ᱠᱚᱨᱮ ᱠᱚ ᱥᱮᱬᱟ ᱠᱮᱫᱟ? ᱢᱤᱫ ᱫᱤᱱ ᱠᱚ ᱛᱚᱵᱮ ᱠᱟᱱᱟ, "ᱵᱮᱴᱟ, ᱱᱚᱝᱠᱟ ᱫᱚ ᱵᱟᱠᱚ ᱨᱚᱲᱟ᱾" ᱚᱱᱟ ᱨᱚᱲ ᱠᱚ ᱡᱩᱫᱤ ᱵᱟᱭ ᱪᱮᱫ ᱛᱟᱢᱟ ᱱᱟᱝ, ᱚᱠᱟ ᱟᱵᱚᱨᱮ ᱥᱮᱫᱟᱭ ᱦᱟᱯᱲᱟᱢ ᱠᱚᱠᱚ ᱪᱮᱫ ᱠᱟᱣᱟᱫ ᱵᱚᱣᱟ, ᱚᱠᱚᱭ ᱴᱷᱮᱱ ᱚᱠᱟ ᱥᱟᱹᱜᱟᱹᱭ ᱢᱮᱱᱟᱜᱼᱟ, ᱚᱱᱟ ᱥᱟᱹᱜᱟᱹᱭ ᱛᱮ ᱪᱮᱛᱟᱱ ᱛᱮ ᱨᱚᱲ, ᱟᱛᱳ ᱥᱩᱫᱽᱫᱷᱟᱹ ᱦᱚᱲ, ᱟᱛᱳ ᱨᱮ ᱡᱷᱚᱛᱚ ᱜᱮ ᱦᱟᱯᱲᱟᱜ ᱠᱚ, ᱟᱭᱳ ᱵᱟᱵᱟ ᱥᱚᱢᱯᱚᱨᱠ ᱨᱮᱱ ᱫᱚ ᱦᱚᱯᱚᱱ ᱟᱭᱳ, ᱢᱟᱨᱟᱝ ᱟᱭᱳ, ᱠᱚᱠᱚ ᱟᱭᱳ, ᱱᱚᱝᱠᱟ ᱠᱟᱛᱮ ᱵᱚ ᱦᱚᱲ ᱠᱟᱣᱟᱫ ᱠᱚᱣᱟ᱾ ᱛᱮᱦᱮᱧ ᱫᱚ ᱪᱮᱫ ᱪᱚᱠᱚ ᱦᱚᱦᱚᱣᱟᱠᱚ, ᱨᱚᱲ ᱦᱚᱸ ᱵᱟᱠᱚ ᱨᱚᱲ ᱟᱠᱚᱣᱟ᱾ ᱪᱮᱫᱟᱜ ᱵᱟᱢ ᱨᱚᱲ ᱟᱭᱟ? ᱨᱚᱲ ᱫᱚ ᱚᱠᱟᱨᱮᱢ ᱪᱮᱫᱟ? ᱦᱮᱸ, ᱱᱩᱭ ᱦᱟᱲᱟᱢ ᱥᱟᱶ ᱫᱚ ᱨᱚᱲ ᱞᱮᱠᱷᱟᱱ ᱨᱚᱲ ᱜᱮ ᱥᱤᱠᱷᱟᱹᱣ ᱤᱧᱟ, ᱯᱟᱲᱦᱟᱣ ᱤᱧᱟ, ᱟᱫᱚ ᱚᱠᱚᱭ ᱩᱱᱤ ᱥᱟᱶᱛᱮ ᱨᱚᱲᱟ? ᱱᱩᱱᱟᱹᱜ ᱫᱷᱟᱹᱨᱤᱡ ᱵᱚ, ᱟᱨ ᱟᱵᱚ ᱚᱲᱟᱜ ᱨᱮᱠᱚ ᱞᱟᱹᱭ ᱞᱮᱠᱷᱟᱱ, ᱱᱩᱭ ᱦᱟᱲᱟᱢ ᱱᱚᱝᱠᱟᱭ ᱢᱮᱛᱟ ᱫᱤᱧᱟ, ᱩᱱᱤ ᱫᱚ ᱚᱠᱚᱭ ᱠᱟᱱᱟᱭ? ᱩᱱᱤ ᱫᱟᱠᱟᱭ ᱮᱢᱟᱢ ᱠᱟᱱᱛᱮ? ᱩᱱᱤᱭᱟᱜ ᱠᱟᱛᱷᱟᱢ ᱟᱸᱡᱚᱢᱮᱫ ᱫᱚ? ᱟᱭᱳ ᱵᱟᱵᱟ ᱦᱚᱸ ᱜᱤᱫᱽᱨᱟᱹ ᱥᱮᱫ ᱜᱮ ᱪᱟᱞᱟᱜ ᱟᱹᱠᱤᱱ᱾ ᱱᱚᱝᱠᱟᱱᱟᱜ ᱟᱹᱰᱤ ᱩᱛᱟᱹᱨ ᱤᱧᱟᱹᱜ ᱤᱭᱟᱹ ᱨᱮ ᱦᱮᱡ ᱟᱠᱟᱱᱟ᱾ ᱢᱤᱫᱴᱮᱱ ᱜᱤᱫᱽᱨᱟᱹ ᱦᱚᱯᱚᱱ ᱦᱚᱯᱚᱱᱤᱡ ᱚᱡᱽ ᱮᱫᱟᱭ, ᱵᱩᱡᱷᱟᱹᱣ ᱮᱫᱟᱭ, ᱱᱩᱭ ᱜᱤᱫᱽᱨᱟᱹ ᱱᱚᱝᱠᱟ ᱦᱟᱨᱟ ᱞᱮᱱᱠᱷᱟᱱᱮ ᱢᱤᱫ ᱫᱤᱱ ᱫᱚ ᱠᱩᱢᱵᱽᱲᱩᱜᱼᱟ᱾ ᱡᱚᱠᱷᱚᱱ ᱚᱱᱠᱟᱧ ᱵᱩᱡᱷᱟᱹᱣ ᱠᱟᱱᱟ, ᱟᱡ ᱵᱟᱵᱟ ᱞᱟᱴᱷᱤ ᱟᱛᱮ ᱦᱮᱡ ᱞᱮᱱᱟᱭ, ᱤᱧᱤᱡ ᱜᱤᱫᱽᱨᱟᱹ ᱵᱩᱡᱷᱟᱹᱣ ᱞᱟᱹᱜᱤᱫ ᱫᱚ ᱚᱠᱚᱭ ᱠᱟᱱᱟᱢ ᱟᱢ ᱫᱚ? ᱵᱚᱜᱮᱭᱮᱱᱟ, ᱢᱟᱹᱡᱷᱤ ᱵᱟᱵᱟᱭ ᱫᱟᱹᱲ ᱦᱮᱡ ᱮᱱᱟ, ᱵᱟᱠᱛᱚ ᱠᱤᱫᱤᱧᱟ, ᱞᱟᱹᱭᱫᱟ, "ᱵᱮᱴᱟ, ᱱᱚᱣᱟ ᱫᱚ ᱦᱟᱯᱮ ᱠᱟᱹᱡ ᱵᱟᱝ ᱫᱚ ᱧᱩ ᱠᱟᱣᱟᱱ, ᱚᱱᱠᱟᱭ ᱨᱚᱲ ᱠᱮᱫ ᱫᱚ᱾" ᱟᱫᱚᱧ ᱞᱟᱹᱭᱫᱟ, "ᱱᱩᱭ ᱜᱤᱫᱽᱨᱟᱹ ᱵᱟᱭ ᱥᱚᱡᱷᱮ ᱞᱮᱠᱷᱟᱱ ᱱᱩᱭ ᱜᱤᱫᱽᱨᱟᱹ ᱫᱚ ᱟᱛᱳᱭ ᱥᱮᱸᱜᱮᱞᱮ ᱫᱷᱚᱨᱟᱣᱟ ᱟᱛᱳ ᱨᱮ᱾ ᱮᱠᱫᱚᱢ ᱟᱹᱣᱨᱤ ᱤᱭᱟᱹ ᱛᱮᱜᱮ ᱤᱱᱤ ᱦᱚᱲ ᱚᱠᱚᱭᱮ ᱵᱟᱧᱪᱟᱣ ᱤᱭᱟᱹ ᱠᱮᱫᱮᱭᱟ, ᱟᱡ ᱜᱤᱫᱽᱨᱟᱹᱭ ᱵᱟᱧᱪᱟᱣ ᱠᱮᱫᱮᱭᱟ, ᱩᱱᱤ ᱜᱤᱫᱽᱨᱟᱹᱣᱟᱜ ᱛᱤ ᱛᱮᱜᱮ ᱩᱱᱤ ᱦᱚᱲᱮ ᱜᱚᱡ ᱮᱱᱟ᱾ ᱫᱟᱞ ᱜᱚᱡ ᱠᱮᱫᱮᱭᱟᱭ, ᱥᱚᱡᱷᱮ ᱠᱩᱴᱟᱹᱢ ᱜᱚᱡ ᱠᱮᱫᱮᱭᱟᱭ᱾ ᱥᱮᱸᱜᱮᱞ ᱮ ᱫᱷᱚᱨᱟᱣ ᱵᱟᱠᱷᱟᱱ ᱟᱛᱳ ᱨᱮ᱾ ᱱᱩᱱᱟᱹᱜ ᱫᱷᱟᱹᱨᱤᱡ ᱵᱚ ᱫᱩᱞᱟᱹᱲ ᱟᱠᱚ ᱠᱟᱱᱟ, ᱵᱟᱵᱚ ᱧᱮᱧᱮᱞ ᱠᱟᱱᱟ᱾ ᱟᱵᱚ ᱫᱚ ᱫᱩᱥᱢᱚᱱ ᱫᱚ ᱵᱟᱝ ᱠᱟᱱᱟ ᱯᱮ, ᱟᱛᱳ ᱥᱩᱫᱽᱫᱷᱟᱹ ᱦᱚᱲ ᱩᱱᱤ ᱜᱤᱫᱽᱨᱟᱹᱭᱤᱡ ᱫᱩᱥᱢᱚᱱ ᱫᱚ ᱵᱟᱝ ᱠᱟᱱ ᱫᱚᱯᱮ ᱵᱮᱴᱟ᱾ ᱟᱭᱳ ᱵᱟᱵᱟ ᱵᱟᱲᱟᱭ ᱨᱮᱭᱟᱜ ᱞᱟᱹᱠᱛᱤ ᱠᱟᱱᱟ᱾ ᱟᱨ ᱡᱩᱫᱤ ᱠᱚ ᱢᱮᱛᱟ ᱵᱤᱱᱟ ᱟᱢ ᱫᱚ ᱞᱟᱹᱭ ᱨᱮᱭᱟᱜ ᱚᱫᱷᱤᱠᱟᱨ ᱵᱟᱹᱱᱩᱜᱼᱟ, ᱩᱱ ᱫᱚ ᱯᱩᱨᱟᱹᱯᱩᱨᱤ ᱞᱟᱹᱭ ᱢᱮ, ᱟᱢ ᱫᱚ ᱚᱱᱟ ᱴᱩᱠᱩᱡ ᱦᱟᱺᱰᱤ ᱫᱚ ᱪᱮᱫ ᱞᱟᱹᱜᱤᱫ ᱫᱚᱢ ᱩᱰᱩᱠ ᱟᱹᱫᱤᱧᱟ ᱤᱧ ᱴᱷᱮᱱ ᱫᱚ? ᱤᱧ ᱠᱷᱚᱱᱤᱧ ᱧᱩ ᱟᱠᱟᱫ ᱛᱟᱢᱟ, ᱤᱧᱟᱹᱜ ᱫᱟᱭᱤᱛᱛᱚ ᱢᱮᱱᱟᱜᱼᱟ᱾ ᱚᱱᱟ ᱩᱭᱦᱟᱹᱨ ᱠᱟᱛᱮ ᱠᱟᱹᱢᱤ ᱛᱟᱵᱚᱱ ᱯᱮ, ᱧᱮᱞ ᱟᱯᱮ ᱟᱵᱚᱨᱮᱱ ᱡᱟᱹᱛ ᱨᱮᱭᱟᱜ ᱱᱚᱝᱠᱟ ᱟᱹᱨᱤ ᱠᱚ ᱛᱮᱭᱟᱨ ᱟᱠᱟᱫᱟ, ᱚᱠᱟ ᱴᱷᱮᱱ ᱦᱟᱱᱛᱮ ᱱᱟᱛᱮ ᱪᱟᱞᱟᱜ ᱨᱮᱭᱟᱜ ᱟᱹᱨᱤ ᱵᱟᱹᱱᱩᱜᱼᱟ᱾ ᱟᱫᱚ ᱢᱤᱫᱴᱮᱱ, ᱟᱫᱚ ᱥᱮᱥ ᱨᱮᱧ ᱞᱟᱹᱭ ᱦᱚᱴᱚ ᱟᱯᱮᱭᱟ᱾ ᱟᱫᱚ ᱫᱚᱢᱮ ᱚᱥᱩᱵᱤᱫᱷᱟ, ᱩᱱᱠᱩ ᱫᱚ ᱥᱮᱛᱟᱜ ᱠᱷᱚᱱ ᱢᱮᱱᱟᱜ ᱠᱚᱣᱟ ᱵᱟᱹᱵᱩ ᱛᱟᱠᱚ ᱫᱚ᱾ ᱚᱱᱟ ᱨᱮᱜᱮ ᱱᱚᱜᱼᱚᱭ ᱱᱚᱰᱮ ᱚᱠᱚᱭ ᱯᱮ ᱦᱮᱡ ᱟᱠᱟᱱ ᱛᱤᱧᱟᱹ ᱢᱤᱫ ᱵᱟᱨ, ᱩᱱᱠᱩ ᱴᱷᱮᱱᱤᱧ ᱨᱚᱲᱮᱫ ᱫᱚ, ᱥᱮᱥ ᱨᱮᱧ ᱞᱟᱹᱭ ᱟᱯᱮᱭᱟ᱾ ᱛᱮᱦᱮᱧ ᱡᱩᱫᱤ ᱱᱚᱰᱮ ᱫᱚ ᱪᱮᱫᱟᱜ ᱢᱟᱨᱟᱝ ᱧᱚᱜ ᱡᱟᱭᱜᱟ ᱨᱮ ᱱᱚᱣᱟ ᱠᱚᱨᱮᱱ ᱡᱷᱚᱛᱚ ᱵᱚ ᱠᱷᱚᱵᱚᱨᱟᱫ ᱠᱚᱣᱟ, ᱦᱤᱡᱩᱜ ᱯᱮ, ᱱᱮᱣᱛᱟ ᱞᱮᱠᱟ ᱠᱷᱚᱵᱚᱨ, ᱢᱟᱱᱮ ᱱᱚᱝᱠᱟ ᱫᱚ ᱵᱟᱝ, ᱪᱤᱴᱷᱤ ᱫᱚ ᱵᱟᱝ ᱨᱮᱦᱚᱸ ᱢᱟᱭᱤᱠ ᱟᱛᱮ ᱡᱷᱚᱛᱚ ᱠᱚ ᱞᱟᱹᱭᱮᱫ ᱠᱚᱣᱟ, "ᱱᱚᱰᱮ ᱦᱤᱡᱩᱜ ᱯᱮ, ᱱᱟᱢ ᱫᱷᱟᱢ ᱢᱤᱴᱤᱝᱟ᱾" ᱵᱚᱭᱚᱥᱟᱱ ᱠᱚ ᱜᱤᱫᱟᱹᱨ ᱯᱤᱫᱟᱹᱨ ᱫᱚ ᱵᱟᱝ ᱨᱮᱦᱚᱸ, ᱵᱚᱭᱚᱥᱟᱱ ᱟᱭᱳ ᱵᱟᱵᱟ ᱫᱚᱯᱮ ᱦᱤᱡᱩᱜ ᱠᱟᱱ ᱜᱮᱭᱟ᱾ ᱠᱚᱲᱟ ᱜᱤᱫᱽᱨᱟᱹ ᱛᱤᱱᱟᱹᱜ ᱢᱮᱱᱟᱜ ᱠᱚᱛᱤᱧᱟ, ᱠᱩᱲᱤ ᱜᱤᱫᱽᱨᱟᱹ ᱛᱤᱱᱟᱹᱜ ᱢᱮᱱᱟᱜ ᱠᱚᱛᱤᱧᱟ, ᱟᱞᱮ ᱫᱚ ᱪᱮᱫ ᱞᱟᱹᱜᱤᱫ ᱞᱮ ᱪᱟᱞᱟᱜᱼᱟ? ᱢᱤᱴᱤᱝ ᱢᱟ ᱟᱢᱯᱮᱱ ᱦᱩᱭᱩᱜ ᱠᱟᱱ, ᱵᱟᱵᱚ ᱪᱮᱫ ᱦᱚᱪᱚ ᱠᱟᱣᱟᱫ ᱠᱚᱣᱟ, ᱵᱟᱵᱚ ᱞᱟᱹᱭ ᱠᱟᱣᱟᱫ ᱠᱚᱣᱟ, ᱤᱱᱟᱹᱜ ᱜᱮᱠᱚ ᱵᱟᱰᱟᱭᱟ᱾ ᱩᱱᱠᱩ ᱪᱮᱫ ᱠᱚ ᱫᱳᱥ ᱟᱠᱟᱫᱟ? ᱢᱮᱱᱠᱷᱟᱱ ᱥᱮᱫᱟᱭ ᱦᱟᱯᱲᱟᱢ ᱠᱚᱫᱚ ᱱᱩᱱᱟᱹᱜ ᱠᱚ ᱥᱤᱠᱷᱟᱹᱣ ᱯᱟᱲᱦᱟᱣ ᱞᱮᱫ ᱛᱟᱠᱚᱣᱟ ᱠᱚᱲᱟ ᱜᱤᱫᱽᱨᱟᱹ᱾ ᱥᱤᱫᱩ ᱠᱟᱹᱱᱦᱩ ᱚᱞᱚᱜ ᱵᱟᱹᱠᱤᱱ ᱵᱟᱲᱟᱭ ᱛᱟᱦᱮᱸ ᱠᱟᱱ ᱵᱮᱴᱟ, ᱤᱱᱟᱹ ᱧᱩᱛᱩᱢ ᱱᱮ ᱪᱮᱫ ᱧᱩᱢ ᱫᱚ ᱵᱟᱝᱞᱟ ᱛᱮᱠᱤᱱ ᱚᱞ ᱫᱟᱲᱮᱭᱟᱜ ᱠᱟᱱ ᱛᱟᱦᱮᱸ ᱠᱟᱱ᱾ ᱢᱟᱹᱡᱷᱤ ᱵᱟᱵᱟ ᱛᱟᱠᱚ ᱩᱱ ᱡᱚᱠᱷᱚᱡ ᱥᱮ ᱯᱟᱨᱜᱟᱱᱟ ᱵᱟᱵᱟ ᱛᱟᱠᱚ, ᱩᱱᱠᱩ ᱫᱚᱢᱮ ᱚᱞᱚᱜ ᱠᱚᱫᱚ ᱵᱟᱹᱱᱩᱜ ᱠᱚᱣᱟ, ᱞᱩᱜᱽᱲᱤ ᱦᱚᱸ ᱵᱟᱹᱱᱩᱜ ᱛᱟᱠᱚᱣᱟ, ᱢᱤᱫ ᱨᱚᱠᱚᱢ ᱫᱚ ᱜᱟᱢᱪᱷᱟ ᱞᱩᱜᱽᱲᱤ ᱛᱮᱠᱚ ᱫᱷᱩᱛᱤ ᱠᱟᱱᱟ, ᱠᱟᱪᱟ ᱛᱮᱠᱚ ᱫᱷᱩᱛᱤ ᱠᱟᱱᱟ, ᱡᱩᱛᱟᱹ ᱫᱚ ᱵᱟᱹᱱᱩᱜᱼᱟ, ᱚᱱᱟ ᱥᱚᱢᱚᱭ ᱨᱮ ᱡᱩᱛᱟᱹ ᱵᱟᱝ ᱛᱟᱦᱮᱸ ᱠᱟᱱᱟ᱾ ᱢᱤᱫ ᱦᱚᱦᱚ ᱛᱮ, ᱢᱤᱫᱴᱟᱝ ᱦᱚᱦᱚ ᱛᱮ 30,000 ᱠᱚᱲᱟ ᱠᱩᱲᱤ ᱪᱤᱠᱟᱹ ᱛᱮᱠᱚ ᱡᱟᱣᱨᱟᱭᱮᱱᱟ, ᱞᱟᱹᱭ ᱠᱮᱭᱟ ᱯᱮ? ᱱᱚᱰᱮ ᱫᱚ ᱜᱟᱹᱲᱤ ᱢᱮᱱᱟᱜᱼᱟ, ᱢᱚᱴᱚᱨ ᱜᱟᱹᱲᱤ ᱢᱮᱱᱟᱜ ᱛᱟᱢᱟ, ᱥᱟᱭᱠᱮᱞ ᱢᱮᱱᱟᱜ ᱛᱟᱢᱟ, ᱟᱨᱚ ᱪᱮᱫ ᱠᱚᱪᱚ ᱢᱮᱱᱟᱜ ᱛᱟᱢᱟ, ᱵᱟᱢ ᱥᱮᱴᱮᱨ ᱫᱟᱲᱮᱭᱟᱜ ᱠᱟᱱᱟ᱾ ᱚᱱᱟ ᱚᱠᱛᱚ ᱨᱮ 58-55 ᱥᱟᱞ ᱨᱮ ᱵᱟᱜᱽᱱᱟᱲᱤ ᱨᱮ 30,000 ᱠᱚᱲᱟ ᱠᱩᱲᱤ ᱪᱤᱠᱟᱹ ᱛᱮᱠᱚ ᱡᱟᱣᱨᱟᱭᱮᱱᱟ? ᱚᱸᱰᱮ ᱛᱚ ᱩᱱ ᱡᱚᱠᱷᱚᱡ ᱫᱚ ᱱᱚᱣᱟ ᱜᱟᱹᱲᱤ ᱛᱮ ᱪᱚᱞᱚ ᱦᱟᱸᱠᱟᱣ ᱟᱹᱪᱩᱨ ᱢᱟ, ᱞᱟᱹᱭ ᱟᱹᱪᱩᱨ ᱢᱟ, ᱚᱱᱟ ᱦᱚᱸ ᱵᱟᱹᱱᱩᱜᱼᱟ᱾ ᱱᱮᱛᱟᱨ ᱚᱱᱟ ᱚᱞ ᱠᱟᱛᱮ ᱯᱮ ᱦᱟᱸᱰᱮ ᱱᱟᱰᱮ ᱪᱮᱫ ᱵᱤᱜᱽᱜᱟᱯᱚᱱ ᱥᱮ ᱪᱮᱫ ᱯᱮ ᱮᱢᱟ, ᱚᱱᱟ ᱦᱚᱸ ᱵᱟᱹᱱᱩᱜᱼᱟ᱾ ᱟᱨ ᱮᱢ ᱞᱮᱠᱷᱟᱱ ᱢᱤᱫ ᱵᱟᱨᱭᱟ ᱚᱞᱚᱜ ᱠᱚ ᱛᱟᱦᱮᱸ ᱠᱷᱟᱱ ᱯᱟᱲᱦᱟᱜ ᱦᱚᱲ ᱵᱟᱹᱱᱩᱜ ᱠᱚᱣᱟ᱾ ᱟᱹᱨᱤ ᱠᱚ ᱛᱮᱭᱟᱨ ᱞᱮᱫᱟ, ᱢᱤᱫᱴᱟᱝ ᱟᱹᱨᱤ, ᱚᱱᱟ ᱟᱹᱨᱤ ᱠᱚ ᱢᱟᱱᱟᱣ ᱞᱮᱫᱟ ᱠᱚᱲᱟ ᱜᱤᱫᱽᱨᱟᱹ ᱠᱩᱲᱤ ᱜᱤᱫᱽᱨᱟᱹ᱾ ᱱᱚᱣᱟ ᱟᱹᱨᱤ ᱦᱮᱡ ᱟᱠᱟᱱ ᱠᱷᱟᱱ, ᱱᱚᱣᱟ ᱚᱰᱟᱨ ᱦᱮᱡ ᱟᱠᱟᱱ ᱠᱷᱟᱱ, ᱟᱞᱮ ᱢᱤᱫᱴᱮᱱ ᱜᱮᱞᱮ ᱠᱟᱹᱢᱤᱭᱟ, ᱚᱠᱟ ᱚᱰᱟᱨ ᱠᱚ ᱮᱢ ᱠᱟᱣᱟᱫ ᱞᱮᱭᱟ ᱚᱱᱟ ᱞᱟᱹᱜᱤᱫ ᱡᱤᱣᱤ ᱞᱮ ᱮᱢᱟ, ᱡᱤᱛᱠᱟᱹᱨᱚᱜᱼᱟ ᱞᱮ ᱟᱨ ᱵᱟᱠᱷᱟᱱ ᱡᱤᱣᱤ ᱞᱮ ᱮᱢᱟ᱾ ᱟᱨ ᱩᱱᱠᱩ ᱛᱤᱱᱟᱹᱜ ᱠᱚ ᱡᱟᱣᱨᱟ ᱞᱮᱱᱟ, 30,000, ᱡᱷᱚᱛᱚ ᱡᱤᱣᱤ ᱠᱚ ᱮᱢ ᱞᱮᱫᱟ᱾ ᱚᱠᱟᱨᱮ ᱱᱚᱝᱠᱟ ᱵᱚ ᱛᱮᱭᱟᱨ ᱫᱟᱲᱮ ᱠᱟᱣᱟᱫ ᱠᱚᱣᱟ ᱥᱮ ᱵᱚ ᱵᱩᱡᱷᱟᱹᱣ ᱟᱠᱟᱫ ᱠᱚᱣᱟ? ᱛᱤᱥ ᱫᱚ ᱵᱚᱱ ᱵᱩᱡᱷᱟᱹᱣ ᱠᱚ ᱛᱟᱢᱟ? ᱛᱮᱦᱮᱧ ᱜᱟᱯᱟ ᱚᱱᱠᱟᱱ ᱫᱩᱠ ᱜᱮ ᱦᱤᱡᱩᱜ ᱠᱟᱱ ᱫᱚ, ᱩᱱ ᱫᱚ ᱚᱠᱚᱭ ᱵᱟᱧᱪᱟᱣ ᱠᱚ ᱛᱤᱧᱟ ᱱᱩᱠᱩ ᱜᱤᱫᱽᱨᱟᱹ ᱫᱚ? ᱦᱟᱞᱮ ᱰᱟᱞᱮ ᱯᱮ ᱵᱟᱹᱜᱤ ᱦᱚᱴᱚ ᱟᱠᱚ ᱠᱷᱟᱱ ᱥᱩᱠᱨᱤ ᱦᱚᱯᱚᱱ ᱞᱮᱠᱟ ᱠᱚ ᱫᱟᱞ ᱠᱚ ᱛᱟᱵᱚᱣᱟ ᱟᱵᱚᱨᱮᱱ ᱜᱤᱫᱽᱨᱟᱹ᱾ ᱚᱱᱠᱟ ᱠᱚ ᱠᱷᱟᱴᱟᱣ ᱠᱚᱣᱟ, ᱱᱚᱣᱟ ᱠᱟᱹᱢᱤ ᱢᱮ ᱵᱟᱠᱷᱟᱱ ᱫᱟᱞ ᱜᱚᱡ ᱜᱤᱰᱤ ᱠᱟᱢᱟ᱾ ᱩᱱᱫᱚ ᱵᱟᱯᱮ ᱧᱮᱞ ᱠᱚ ᱛᱟᱢᱟ, ᱪᱮᱫᱟᱜ? ᱩᱱᱫᱚ ᱵᱟᱹᱱᱩᱜ ᱵᱚᱣᱟ᱾ ᱪᱮᱫ ᱠᱚ ᱞᱟᱹᱭᱟ ᱱᱩᱠᱩ ᱜᱤᱫᱽᱨᱟᱹ ᱫᱚ? ᱟᱭᱳ ᱵᱟᱵᱟ ᱪᱮᱫ ᱦᱚᱸ ᱵᱟᱠᱚ ᱫᱚᱦᱚ ᱦᱚᱴᱚᱣᱟᱫ ᱞᱮᱭᱟ᱾ ᱛᱮᱦᱮᱧ ᱟᱵᱚ ᱫᱚᱵᱚ ᱜᱚᱨᱚᱵ ᱮᱫᱟ ᱱᱚᱣᱟ ᱦᱚᱛᱮᱡ ᱛᱮ, ᱟᱭᱳ ᱵᱟᱵᱟ ᱠᱚ ᱫᱚᱦᱚ ᱦᱚᱴᱚ ᱠᱟᱣᱟᱫ ᱵᱚᱛᱮ᱾ ᱟᱵᱚᱣᱟᱜ ᱫᱟᱭᱤᱛᱛᱚ ᱠᱟᱱᱟ ᱟᱵᱚᱨᱮᱱ ᱜᱤᱫᱟᱹᱨ ᱯᱤᱫᱟᱹᱨ ᱡᱷᱚᱛᱚ ᱵᱚ ᱪᱟᱞ ᱦᱚᱴᱚ ᱟᱠᱚᱣᱟ ᱚᱱᱟ ᱫᱟᱭᱤᱛᱛᱚ᱾ ᱡᱚᱛᱚ ᱠᱷᱚᱱ ᱵᱟᱯᱮ ᱪᱟᱞ ᱦᱚᱪᱚ ᱟᱠᱟᱱᱟ, ᱛᱤᱱᱟᱹᱜ ᱟᱹᱨᱤ ᱠᱚ ᱛᱚᱞ ᱟᱠᱟᱫᱟ ᱦᱟᱯᱲᱟᱢ ᱠᱚ, ᱚᱱᱟ ᱟᱹᱨᱤ ᱠᱚᱲᱟ ᱜᱤᱫᱽᱨᱟᱹ ᱠᱩᱲᱤ ᱜᱤᱫᱽᱨᱟᱹ ᱢᱤᱫ ᱢᱩᱪᱟᱹᱫ ᱠᱷᱚᱱ ᱡᱷᱚᱛᱚ ᱥᱮᱬᱟ ᱟᱠᱚ ᱛᱟᱵᱚᱱ ᱯᱮ᱾ ᱵᱟᱵᱚ ᱵᱟᱲᱟᱭ ᱠᱷᱟᱱ ᱢᱟᱹᱡᱷᱤ ᱠᱚᱴᱷᱮᱱ ᱵᱚ ᱪᱟᱞᱟᱜᱼᱟ, ᱫᱮ ᱢᱟᱹᱡᱷᱤ ᱵᱟᱵᱟ, ᱯᱟᱨᱜᱟᱱᱟ ᱠᱚ ᱢᱮᱱᱟᱜ ᱠᱚᱣᱟ, ᱵᱟᱠᱷᱟᱱ ᱫᱚ ᱡᱟᱦᱟᱸᱭ ᱜᱮ ᱢᱮᱱᱟᱜ ᱠᱚᱣᱟ, ᱢᱟ ᱞᱟᱹᱭ ᱟᱞᱮ ᱢᱮ, ᱱᱚᱣᱟ ᱫᱚ ᱪᱮᱫ ᱠᱟᱱᱟ? ᱚᱱᱟ ᱯᱮ ᱥᱮᱬᱟᱭᱟ ᱟᱨ ᱜᱤᱫᱽᱨᱟᱹ ᱯᱮ ᱪᱮᱫ ᱟᱠᱚ ᱛᱟᱯᱮᱭᱟ᱾ ᱜᱤᱫᱽᱨᱟᱹ ᱟᱞᱚ ᱠᱚ ᱞᱟᱹᱭ ᱢᱟ, "ᱤᱧ ᱨᱮᱱ ᱟᱭᱳ ᱵᱟᱵᱟ ᱪᱮᱫ ᱦᱚᱸ ᱵᱟᱭ ᱪᱮᱫ ᱠᱟᱣᱫᱤᱧᱟ᱾" ᱩᱱ ᱡᱚᱠᱷᱚᱱ ᱫᱚ ᱚᱠᱟ ᱥᱮᱫ ᱠᱚ ᱠᱚᱭᱚᱜᱟ, ᱪᱤᱞᱤ ᱠᱚ ᱵᱷᱚᱨᱥᱟᱭᱟ? ᱜᱤᱫᱽᱨᱟᱹ ᱵᱚ ᱡᱟᱱᱟᱢ ᱠᱟᱛᱮ ᱵᱚ ᱵᱟᱹᱜᱤᱭᱟᱠᱚ ᱠᱟᱱᱟ, ᱥᱩᱠᱨᱤ ᱦᱚᱯᱚᱱ ᱞᱮᱠᱟ ᱠᱚ ᱡᱚᱠᱷᱚᱱ ᱠᱚ ᱜᱚᱡ ᱠᱚᱣᱟ ᱟᱨ ᱟᱯᱮ ᱢᱟᱯᱮ ᱪᱟᱞᱟᱣ ᱟᱠᱟᱱ ᱪᱚᱴ ᱨᱮᱭᱩ ᱥᱮ ᱵᱟᱠᱚ, ᱩᱱᱫᱚ ᱱᱚᱣᱟ ᱩᱭᱦᱟᱹᱨ ᱛᱟᱵᱚᱱ ᱯᱮ, ᱱᱩᱠᱩ ᱜᱤᱫᱽᱨᱟᱹ ᱫᱚ ᱪᱮᱫ ᱠᱚ ᱵᱟᱲᱟᱭᱟ, ᱪᱮᱫ ᱦᱩᱭᱩᱜ ᱠᱟᱱᱟ, ᱪᱮᱫ ᱦᱤᱡᱩᱜ ᱠᱟᱱᱟ ᱵᱷᱚᱵᱤᱥᱥᱚᱛ ᱨᱮ᱾ ᱟᱵᱚ ᱤᱱᱟᱹ ᱞᱟᱹᱜᱤᱫ ᱵᱚ ᱟᱭᱳ ᱵᱟᱵᱟ ᱟᱠᱟᱱᱟ, ᱜᱤᱫᱽᱨᱟᱹ ᱫᱚ ᱵᱟᱵᱚ ᱧᱮᱞ ᱛᱟᱠᱚᱣᱟ ᱵᱷᱚᱵᱤᱥᱥᱚᱛ ᱵᱷᱟᱜᱮ ᱫᱚ᱾ ᱟᱫᱚ ᱛᱮᱦᱮᱧ ᱤᱧᱟᱹᱜ ᱠᱟᱛᱷᱟ ᱫᱚ ᱡᱟᱜᱮ ᱢᱤᱫ ᱵᱟᱨ ᱠᱟᱛᱷᱟᱧ ᱞᱟᱹᱭᱟᱫ ᱯᱮ, ᱚᱠᱟ ᱞᱟᱹᱜᱤᱫ ᱞᱮ ᱡᱟᱣᱨᱟ ᱞᱮᱱᱟ᱾ ᱛᱚᱵᱮ ᱟᱫᱚ ᱥᱮᱥ ᱨᱮ ᱱᱚᱣᱟᱧ ᱞᱟᱹᱭᱟ, ᱱᱚᱝᱠᱟᱱ ᱡᱟᱣᱨᱟ ᱛᱚᱸᱜᱮ ᱤᱫᱤ ᱯᱮ ᱵᱟᱹᱵᱩ, ᱱᱚᱣᱟ ᱞᱟᱹᱠᱛᱤᱜ ᱠᱟᱱᱟ, ᱥᱤᱠᱷᱟᱹᱣ ᱯᱟᱲᱦᱟᱣ ᱨᱮᱭᱟᱜ ᱞᱟᱹᱠᱛᱤᱜ ᱠᱟᱱᱟ᱾ ᱟᱵᱚᱨᱮᱱ ᱛᱮᱦᱮᱧ ᱚᱱᱟ ᱵᱟᱹᱱᱩᱜ ᱟᱱᱟ᱾ ᱛᱮᱦᱮᱧ ᱱᱩᱠᱩ ᱵᱟᱹᱵᱩ ᱛᱟᱠᱚ, ᱢᱟᱹᱭ ᱛᱟᱠᱚ ᱚᱠᱟ ᱱᱚᱰᱮ ᱠᱚ ᱛᱮᱭᱟᱨ ᱞᱮᱫᱟ, ᱢᱚᱛᱤᱞᱟᱞ ᱵᱟᱹᱵᱩ ᱚᱠᱟ ᱠᱤᱱ ᱛᱮᱭᱟᱨ ᱦᱚᱪᱚ ᱞᱮᱫ ᱠᱚᱣᱟ, ᱚᱠᱟ ᱫᱩᱯᱲᱩᱵ ᱠᱚ ᱥᱚᱦᱚᱫ ᱟᱠᱟᱫᱮᱭᱟ ᱱᱚᱣᱟ ᱠᱚᱨᱮᱱ ᱟᱛᱳ ᱨᱮᱱ ᱢᱟᱹᱡᱷᱤ ᱠᱚ, ᱢᱟᱹᱡᱷᱤ ᱦᱚᱯᱚᱱ ᱠᱚ, ᱥᱟᱱᱟᱢ ᱠᱚᱜᱮ ᱤᱧᱟᱹᱜ ᱫᱩᱞᱟᱹᱲ ᱟᱨ ᱞᱟᱥᱟᱲᱦᱮᱫ ᱡᱚᱦᱟᱨ ᱮᱢ ᱠᱟᱛᱮ ᱤᱧᱟᱹᱜ ᱠᱟᱛᱷᱟᱧ ᱢᱩᱪᱟᱹᱫ ᱠᱮᱫ ᱛᱤᱧᱟ᱾ ᱢᱟ ᱥᱟᱱᱟᱢ ᱠᱚᱜᱮ ᱡᱚᱦᱟᱨ᱾